ᱢᱚᱭᱩᱨᱵᱷᱚᱸᱡᱽ ᱨᱮ ᱢᱤᱫ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱥᱟᱶ ᱱᱟᱦᱟᱪᱟᱨ᱾ ᱱᱟᱦᱟᱪᱟᱨ ᱨᱮᱭᱟᱜ ᱟᱨᱳᱯ ᱟᱨᱯᱤᱮᱯᱷ ᱪᱮᱛᱟᱱ ᱨᱮ᱾ ᱟᱹᱫᱤᱵᱟᱹᱥᱤ ᱠᱩᱲᱤ ᱜᱤᱫᱽᱨᱟᱹ ᱮᱥᱠᱟᱨ ᱧᱟᱢ ᱠᱟᱛᱮ ᱱᱟᱦᱟᱪᱟᱨ᱾ ᱵᱟᱦᱞᱫᱟ ᱨᱳᱰ ᱥᱴᱮᱥᱚᱱ ᱨᱮᱱᱟᱜ ᱜᱷᱚᱴᱚᱱ᱾ आप कुछ मत बोलिए, आप कुछ मत बोलिए। ᱳᱰᱤᱥᱟ ᱯᱚᱱᱚᱛ ᱨᱮᱭᱟᱜ ᱨᱟᱭᱨᱚᱝᱯᱩᱨ ᱡᱷᱟᱨᱟᱰᱤ ᱵᱟᱡᱟᱨ ᱨᱮ ᱢᱮᱱᱟᱜ ᱟᱠᱟᱫ ᱨᱮᱞᱣᱮ ᱥᱴᱮᱥᱚᱱ, ᱵᱟᱦᱞᱫᱟ ᱨᱳᱰ ᱨᱮᱞᱣᱮ ᱥᱴᱮᱥᱚᱱ ᱨᱮ ᱢᱤᱫᱴᱟᱝ ᱮᱥᱠᱟᱨ ᱥᱟᱱᱛᱟᱲ ᱠᱩᱲᱤ ᱜᱤᱫᱽᱨᱟᱹ ᱧᱟᱢ ᱠᱟᱛᱮ ᱱᱟᱦᱟᱪᱟᱨ ᱨᱮᱭᱟᱜ ᱮ ᱠᱩᱨᱩᱢᱩᱴᱩ ᱞᱮᱫᱟᱭ ᱢᱤᱫᱴᱟᱝ ᱟᱨᱯᱤᱮᱯᱷ᱾ ᱛᱩᱨ ᱫᱷᱟᱨᱟ᱾ ᱢᱤᱛᱟᱹᱧ ᱠᱟᱱᱟᱭ, ᱩᱱᱤ ᱫᱟᱹᱲ ᱠᱮᱜᱼᱟᱭ, ᱟᱫᱚ ᱤᱧ ᱥᱟᱞᱟᱜ ᱮᱢ ᱜᱤᱛᱤᱡ ᱫᱟᱲᱮᱭᱟᱜᱼᱟ? ᱚ, ᱟᱪᱪᱷᱟ, ᱟᱪᱪᱷᱟ᱾ ᱩᱱᱤ ᱡᱟᱦᱟᱸᱭ ᱯᱩᱞᱤᱥ ᱮ ᱫᱟᱞ ᱠᱮᱫᱮᱭᱟ, ᱩᱱᱤ ᱞᱟᱜᱟ ᱠᱮᱫᱮᱭᱟ, ᱚᱱᱟ ᱯᱚᱨᱮ ᱩᱱᱤ ᱯᱩᱞᱤᱥ ᱫᱚ ᱟᱢ ᱚᱱᱠᱟᱭ ᱢᱮᱛᱟᱢ ᱠᱟᱱᱟ᱾ ᱤᱧ ᱥᱟᱶ ᱮᱢ ᱜᱤᱛᱤᱡ ᱫᱟᱲᱮᱭᱟᱜᱼᱟ ᱢᱮᱱᱛᱮ᱾ ᱢᱮᱱᱛᱮ᱾ ᱟᱸᱡᱚᱢ ᱠᱮᱫᱟ ᱯᱮ ᱩᱱᱤ ᱠᱩᱲᱤ ᱜᱤᱫᱽᱨᱟᱹᱣᱟᱜ ᱠᱟᱛᱷᱟ᱾ ᱠᱩᱲᱤ ᱜᱤᱫᱽᱨᱟᱹ ᱯᱷᱮᱥ ᱟᱞᱚᱢ ᱫᱮᱠᱷᱟᱣᱟ, ᱟᱵᱚ ᱟᱹᱫᱤᱵᱟᱹᱥᱤ ᱟᱞᱚᱢ ᱵᱚᱛᱚᱨᱚᱜᱼᱟ᱾ वो बोलेगा। आप कुछ मत बोलिए, आप कुछ मत बोलिए। वो कुछ बोलेगा, वो बोलेगा। अपना भाषा में बोलेगा। वो अपना भाषा में बोलेगा। ᱱᱚᱣᱟ ᱥᱟᱶ ᱥᱟᱶᱛᱮ ᱟᱯᱮ ᱱᱩᱭ ᱟᱨᱯᱤᱮᱯᱷ ᱟᱜ ᱦᱚᱸ ᱨᱟᱹᱜᱤ ᱯᱮ ᱧᱮᱞᱮᱫ ᱠᱟᱱ ᱛᱟᱭᱟ᱾ ᱩᱱᱤ ᱠᱩᱲᱤ ᱜᱤᱫᱽᱨᱟᱹᱣᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ ᱩᱱᱤ ᱟᱨᱯᱤᱮᱯᱷ ᱫᱚ ᱱᱩᱭ ᱥᱟᱞᱟᱜ ᱵᱮᱵᱟᱹᱲᱤᱡ ᱠᱟᱹᱢᱤ ᱨᱮᱭᱟᱜ ᱮ ᱢᱮᱛᱟᱭ ᱠᱟᱱ ᱛᱟᱦᱮᱱᱟᱭ᱾ ᱪᱮᱫᱟᱜ ᱮ ᱢᱮᱛᱟᱭ ᱠᱟᱱ ᱛᱟᱦᱮᱱᱟᱭ, ᱚᱱᱟ ᱵᱟᱵᱚᱛ ᱛᱮᱦᱚᱸ ᱥᱟᱢᱮᱞᱟ ᱥᱟᱹᱦᱤᱡ ᱵᱚᱱ ᱵᱟᱰᱟᱭᱟ᱾ ᱱᱩᱭ ᱠᱩᱲᱤ ᱜᱤᱫᱽᱨᱟᱹᱣᱟᱜ ᱞᱟᱹᱭ ᱞᱮᱠᱟᱛᱮ ᱵᱟᱲᱟᱭ ᱧᱟᱢ ᱟᱠᱟᱱᱟ ᱡᱮ ᱱᱩᱭ ᱠᱩᱲᱤ ᱜᱤᱫᱽᱨᱟᱹ ᱫᱚ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱠᱟᱱᱰᱨᱟ ᱴᱚᱴᱷᱟ ᱨᱮᱱ ᱠᱟᱱᱟᱭ ᱟᱨ ᱱᱩᱭ ᱫᱚ ᱟᱡ ᱨᱮᱱ ᱫᱩᱞᱟᱹᱲᱤᱭᱟᱹ ᱥᱟᱞᱟᱜ ᱫᱮᱵᱤ ᱧᱮᱞ ᱞᱟᱹᱜᱤᱫ ᱛᱮᱠᱤᱱ ᱪᱟᱞᱟᱣ ᱟᱠᱟᱱ ᱛᱟᱦᱮᱱᱟ᱾ ᱟᱨ ᱤᱱᱟᱹ ᱛᱟᱭᱚᱢ ᱱᱩᱭ ᱠᱩᱲᱤ ᱜᱤᱫᱽᱨᱟᱹ ᱫᱚ ᱚᱲᱟᱜ ᱛᱮᱭ ᱨᱩᱣᱟᱹᱲ ᱠᱚᱜᱼᱟ, ᱢᱮᱱᱠᱷᱟᱱ ᱧᱤᱫᱟᱹᱭᱮᱱ ᱠᱷᱟᱹᱛᱤᱨ ᱛᱮ ᱴᱨᱮᱱ ᱵᱟᱝ ᱠᱤᱱ ᱥᱟᱵ ᱫᱟᱲᱮᱭᱟᱫᱟ᱾ ᱟᱨ ᱤᱱᱟᱹ ᱛᱟᱭᱚᱢ ᱱᱚᱣᱟ ᱨᱮᱞᱣᱮ ᱥᱴᱮᱥᱚᱱ ᱨᱮᱭᱟᱜ ᱣᱮᱴᱤᱝ ᱦᱚᱞ ᱨᱮᱜᱮ ᱱᱩᱠᱤᱱ ᱠᱤᱱ ᱛᱟᱺᱜᱤᱭᱮᱫ ᱠᱟᱱ ᱛᱟᱦᱮᱱᱟ ᱮᱴᱟᱜ ᱢᱤᱫᱴᱟᱝ ᱴᱨᱮᱱ᱾ ᱱᱚᱣᱟ ᱥᱟᱶ ᱥᱟᱶᱛᱮ ᱱᱩᱭ ᱠᱩᱲᱤ ᱜᱤᱫᱽᱨᱟᱹᱣᱟᱜ ᱱᱚᱣᱟ ᱦᱚᱸ ᱞᱟᱹᱭ ᱠᱟᱱ ᱛᱟᱭᱟ ᱡᱮ ᱟᱹᱞᱤᱧ ᱵᱟᱱᱟ ᱦᱚᱲ ᱣᱮᱴᱤᱝ ᱦᱚᱞ ᱨᱮᱜᱮ ᱞᱤᱧ ᱛᱟᱦᱮᱸ ᱠᱟᱱᱟ, ᱢᱮᱱᱠᱷᱟᱱ ᱟᱪᱠᱟ ᱱᱩᱭ ᱟᱨᱯᱤᱮᱯᱷ ᱦᱮᱡ ᱮᱱᱟᱭ ᱟᱨ ᱦᱮᱡ ᱛᱟᱭᱚᱢ ᱟᱹᱞᱤᱧ ᱫᱷᱚᱢᱠᱟᱣ ᱠᱮᱫ ᱞᱤᱧᱟᱹᱭ᱾ ᱤᱱᱟᱹ ᱛᱟᱭᱚᱢ ᱤᱧ ᱥᱟᱶᱛᱮ ᱡᱟᱦᱟᱸᱭ ᱤᱧ ᱨᱮᱱ ᱫᱩᱞᱟᱹᱲᱤᱭᱟᱹ ᱛᱟᱦᱮᱸ ᱠᱟᱱᱟᱭ, ᱩᱱᱤ ᱚᱸᱰᱮ ᱠᱷᱚᱱ ᱫᱟᱞ ᱞᱟᱜᱟ ᱠᱮᱫᱮᱭᱟᱭ᱾ ᱟᱹᱛᱩ ᱨᱮᱱ ᱧᱩᱛᱩᱢ ᱫᱚ ᱵᱟᱢ ᱵᱟᱲᱟᱭᱟ? ᱩᱱᱤ ᱚᱠᱟᱨᱮ ᱢᱮᱱᱟᱭᱟ ᱱᱤᱛᱚᱝ? ᱟᱢ ᱵᱟᱹᱜᱤ ᱠᱟᱛᱮ? ᱩᱱᱤ ᱫᱟᱞ ᱠᱮᱫᱮᱭᱟᱭ, ᱚᱱᱟ ᱛᱮᱫᱚ᱾ ᱚᱠᱚᱭ ᱫᱟᱞ ᱠᱮᱫᱮᱭᱟ? ᱩᱱᱤ ᱫᱤᱠᱩ᱾ ᱦᱮᱸ? ᱯᱩᱞᱤᱥ, ᱩᱱᱤ ᱯᱩᱞᱤᱥ ᱫᱚ ᱚᱠᱚᱭ ᱠᱟᱱᱟ ᱵᱟᱹᱧ ᱵᱟᱰᱟᱭᱟ, ᱩᱱᱤ ᱫᱟᱞ ᱠᱮᱫᱮᱭᱟᱭ᱾ ᱱᱚᱛᱮ ᱥᱟᱢᱱᱟ ᱠᱟᱛᱮ ᱨᱚᱲ ᱢᱮᱥᱮ᱾ ᱪᱮᱦᱨᱟ ᱵᱟᱠᱚ ᱧᱮᱞᱟ, ᱴᱷᱤᱠ ᱜᱮᱭᱟ᱾ ᱥᱟᱢᱱᱟ, ᱩᱱᱤ ᱯᱩᱞᱤᱥ ᱫᱟᱞ ᱠᱮᱫᱮᱭᱟᱭ? ᱢᱟᱱᱮ ᱨᱮᱞᱣᱮ ᱯᱩᱞᱤᱥᱮ ᱫᱟᱞ ᱠᱮᱫᱮᱭᱟᱭ? ᱟᱨ ᱥᱤᱟᱨᱯᱤᱮᱯᱷ, ᱟᱨᱯᱤᱮᱯᱷ ᱡᱟᱦᱟᱸᱭ ᱜᱮ᱾ ᱦᱳᱭ, ᱚᱱᱟ ᱛᱟᱭᱚᱢ ᱩᱱᱤ ᱫᱚ ᱫᱟᱹᱲ ᱠᱮᱜᱼᱟᱭ᱾ ᱟᱹᱵᱤᱱ ᱫᱚ ᱚᱸᱰᱮ ᱫᱩᱲᱩᱵ ᱮ ᱧᱮᱞ ᱞᱮᱫ ᱵᱤᱱᱟᱭ? ᱦᱮᱸ᱾ ᱚᱱᱟ ᱛᱟᱭᱚᱢ ᱩᱱᱤ ᱦᱮᱡ ᱠᱟᱛᱮ ᱫᱟᱞ ᱠᱮᱫᱮᱭᱟᱭ? ᱦᱮᱸ, ᱟᱨ ᱤᱧ ᱫᱚ ᱵᱟᱭ ᱫᱟᱹᱲ ᱦᱚᱪᱚ ᱠᱤᱫᱤᱧᱟ, ᱤᱧ ᱫᱚ ᱢᱤᱛᱟᱹᱧᱟ, "ᱫᱩᱲᱩᱵ ᱢᱮ, ᱟᱢ ᱫᱚ ᱟᱞᱚᱢ ᱪᱟᱞᱟᱜᱼᱟ᱾" ᱟᱢ ᱫᱚᱭ ᱢᱮᱛᱟᱢ ᱠᱟᱱᱟ, "ᱫᱩᱲᱩᱵ ᱢᱮ, ᱟᱢ ᱫᱚ ᱟᱞᱚᱢ ᱪᱟᱞᱟᱜᱼᱟ"? ᱦᱮᱸ᱾ ᱟᱪᱪᱷᱟ, ᱩᱱᱤ ᱚᱱᱟ ᱫᱟᱹᱲ ᱯᱚᱨᱮ ᱟᱢ ᱪᱮᱫ ᱠᱚᱭ ᱢᱮᱛᱟᱫ ᱢᱮ ᱩᱱᱤ ᱯᱩᱞᱤᱥ? ᱢᱤᱛᱟᱹᱧ ᱠᱟᱱᱟ, "ᱩᱱᱤ ᱛᱚ ᱫᱟᱹᱲ ᱠᱮᱫᱟᱭ, ᱟᱫᱚ ᱱᱤᱛᱚᱜ ᱮᱠᱞᱟᱢ ᱪᱤᱠᱟᱹᱭᱟ, ᱤᱧ ᱥᱟᱞᱟᱜ ᱮᱢ ᱜᱤᱛᱤᱡ ᱫᱟᱲᱮᱭᱟᱜᱼᱟ?" ᱚᱱᱠᱟ ᱫᱚ ᱩᱱᱤ ᱯᱩᱞᱤᱥ ᱨᱮᱱᱟᱜ ᱡᱟᱦᱟᱸᱭ ᱩᱱᱤ ᱫᱟᱞ ᱠᱟᱛᱮ ᱞᱟᱜᱟ ᱠᱮᱫᱮᱭᱟᱭ, ᱩᱱᱤ ᱯᱩᱞᱤᱥ ᱟᱢᱮ ᱢᱮᱛᱟᱢ ᱠᱟᱱᱟᱭ? ᱦᱮᱸ᱾ ᱪᱮᱫ ᱮ ᱢᱮᱛᱟᱢ ᱠᱟᱱᱟᱭ? ᱢᱤᱛᱟᱹᱧ ᱠᱟᱱᱟ, "ᱩᱱᱤ ᱫᱟᱹᱲ ᱠᱮᱫᱟᱭ, ᱱᱤᱛᱚᱜ ᱮᱠᱞᱟᱢ ᱪᱤᱠᱟᱹᱭᱟ, ᱤᱧ ᱥᱟᱞᱟᱜ ᱜᱤᱛᱤᱡ ᱫᱟᱲᱮᱭᱟᱜᱼᱟᱢ?" ᱟᱪᱪᱷᱟ᱾ ᱪᱮᱫ ᱮ ᱢᱮᱛᱟᱢ ᱠᱟᱱᱟ? ᱵᱮᱥ ᱛᱮ ᱠᱟᱹᱡ ᱱᱟᱥᱮᱱᱟᱜ ᱱᱚᱣᱟ ᱫᱚ ᱡᱳᱨ ᱫᱷᱟᱨᱟ ᱨᱚᱲ ᱢᱮᱥᱮ ᱵᱤᱴᱤ, ᱡᱳᱨ ᱫᱷᱟᱨᱟ᱾ ᱢᱤᱛᱟᱹᱧ ᱠᱟᱱᱟᱭ, "ᱩᱱᱤ ᱫᱟᱹᱲ ᱠᱮᱜᱼᱟᱭ, ᱟᱫᱚ ᱤᱧ ᱥᱟᱞᱟᱜ ᱮᱢ ᱜᱤᱛᱤᱡ ᱫᱟᱲᱮᱭᱟᱜᱼᱟ?" ᱚ, ᱟᱪᱪᱷᱟ, ᱟᱪᱪᱷᱟ᱾ ᱩᱱᱤ ᱡᱟᱦᱟᱸᱭ ᱱᱟᱜ ᱯᱩᱞᱤᱥ ᱮ ᱫᱟᱞ ᱠᱮᱫᱮᱭᱟ, ᱩᱱᱤ ᱞᱟᱜᱟ ᱠᱮᱫᱮᱭᱟ, ᱚᱱᱟ ᱯᱚᱨᱮ ᱩᱱᱤ ᱯᱩᱞᱤᱥ ᱫᱚ ᱟᱢ ᱚᱱᱠᱟᱭ ᱢᱮᱛᱟᱢ ᱠᱟᱱᱟ᱾ ᱤᱧ ᱥᱟᱶ ᱮᱢ ᱜᱤᱛᱤᱡ ᱫᱟᱲᱮᱭᱟᱜᱼᱟ ᱢᱮᱱᱛᱮ᱾ ᱢᱮᱱᱛᱮ᱾ ᱱᱩᱭ ᱠᱩᱲᱤ ᱜᱤᱫᱽᱨᱟᱹ ᱱᱚᱣᱟᱭ ᱞᱟᱹᱭ ᱫᱟ ᱡᱮ ᱤᱧ ᱨᱮᱱ ᱫᱩᱞᱟᱹᱲᱤᱭᱟᱹ ᱴᱷᱮᱸᱜᱟ ᱛᱮ ᱫᱟᱞ ᱞᱟᱜᱟ ᱠᱮᱫᱮᱭᱟᱭ, ᱫᱟᱞ ᱞᱟᱜᱟ ᱛᱟᱭᱚᱢ ᱱᱩᱭ RPF ᱫᱚ ᱤᱧᱮ ᱢᱤᱛᱟᱹᱧ ᱠᱟᱱᱟᱭ ᱤᱧ ᱥᱟᱞᱟᱜ ᱧᱤᱫᱟᱹ ᱛᱟᱦᱮᱱ ᱢᱮ, ᱢᱮᱱᱠᱷᱟᱱ ᱱᱚᱣᱟ ᱨᱮᱭᱟᱜ ᱮ ᱵᱤᱨᱳᱫᱷ ᱠᱮᱫᱟᱭ ᱱᱩᱭ ᱠᱩᱲᱤ ᱜᱤᱫᱽᱨᱟᱹ᱾ ᱠᱩᱲᱤ ᱜᱤᱫᱽᱨᱟᱹ ᱱᱚᱣᱟ ᱦᱚᱸ ᱟᱨᱳᱯ ᱢᱮᱱᱟᱜᱼᱟ ᱡᱮ ᱤᱧ ᱡᱚᱠᱷᱚᱱ ᱩᱱᱤᱧ ᱵᱟᱝ ᱟᱫᱮᱭᱟ, ᱮᱸᱰᱮᱠᱷᱟᱱ ᱩᱱᱤ ᱡᱳᱨ ᱡᱚᱵᱚᱨ ᱨᱮᱭᱟᱜ ᱮ ᱠᱩᱨᱩᱢᱩᱴᱩ ᱠᱮᱫᱟᱭ᱾ ᱟᱯᱮ ᱯᱮ ᱧᱮᱞ ᱫᱟᱲᱮᱭᱟᱜ ᱠᱟᱱᱟ ᱵᱷᱤᱰᱤᱭᱳ ᱨᱮ ᱟᱹᱰᱤ ᱜᱟᱱ ᱥᱟᱱᱛᱟᱲ ᱦᱚᱲ ᱠᱚ ᱥᱮᱴᱮᱨᱮᱱᱟ᱾ ᱥᱮᱴᱮᱨ ᱠᱟᱛᱮ ᱱᱩᱭ RPF ᱥᱟᱞᱟᱜ ᱦᱚᱸ ᱱᱮᱭᱟᱣ ᱦᱩᱭ ᱟᱠᱟᱱᱟ᱾ ᱱᱚᱣᱟ ᱵᱷᱤᱰᱤᱭᱳ ᱨᱮ ᱱᱚᱣᱟ ᱦᱚᱸ ᱟᱸᱡᱚᱢᱚᱜ ᱠᱟᱱᱟ ᱡᱮ ᱟᱢ ᱱᱩᱭ ᱠᱩᱲᱤ ᱜᱤᱫᱽᱨᱟᱹ ᱮᱥᱠᱟᱨ ᱧᱟᱢ ᱠᱟᱛᱮ ᱪᱮᱫ ᱠᱚ ᱵᱟᱹᱲᱤᱡ ᱦᱟᱱᱟ ᱱᱚᱣᱟ ᱠᱚ ᱢᱮᱛᱟᱭ ᱠᱟᱱᱟ᱾ ᱱᱩᱠᱩ ᱦᱚᱲ ᱡᱩᱫᱤ ᱱᱚᱣᱟ ᱥᱴᱮᱥᱚᱱ ᱨᱮ ᱩᱱ ᱚᱠᱛᱚ ᱵᱟᱝ ᱠᱚ ᱛᱟᱦᱮᱸ ᱞᱮᱱᱠᱷᱟᱱ ᱚᱜᱷᱚᱴᱚᱱ ᱜᱷᱚᱴᱟᱣ ᱠᱚᱜᱼᱟ᱾ बोलिए, आप कुछ मत बोलिए। वो कुछ बोलेगा, वो बोलेगा। अपना भाषा में बोलेगा। वो अपना भाषा में बोलेगा। हम लोग का संताली है, आदिवासी है। ᱟᱸᱡᱚᱢ ᱠᱮᱫᱟ ᱯᱮ ᱱᱩᱠᱩ ᱦᱚᱲ ᱛᱤᱱᱟᱹᱜ ᱠᱩᱨᱩᱢᱩᱴᱩ ᱠᱟᱛᱮ ᱱᱩᱭ ᱠᱩᱲᱤ ᱜᱤᱫᱽᱨᱟᱹ ᱠᱚ ᱵᱟᱧᱪᱟᱣ ᱠᱮᱫᱮᱭᱟ᱾ ᱢᱮᱱ ᱜᱟᱱᱚᱜᱼᱟ ᱡᱮ ᱥᱟᱶᱛᱟ ᱨᱮᱦᱚᱸ ᱱᱚᱝᱠᱟᱱ ᱟᱹᱰᱤ ᱜᱟᱱ ᱥᱩᱥᱟᱹᱨᱤᱭᱟᱹ ᱢᱮᱱᱟᱜ ᱠᱟᱜ ᱠᱚᱣᱟ, ᱡᱟᱦᱟᱸ ᱠᱷᱟᱹᱛᱤᱨ ᱛᱮ ᱛᱮᱦᱮᱧ ᱱᱩᱠᱩ ᱟᱵᱚᱨᱮᱱ ᱵᱟᱹᱦᱩ ᱵᱤᱴᱤ ᱠᱚ ᱱᱟᱯᱟᱭ ᱥᱩᱨᱚᱠᱪᱷᱤᱛ ᱢᱮᱱᱟᱜ ᱠᱟᱜ ᱠᱚᱣᱟ᱾ ᱟᱨ ᱱᱩᱭ ᱡᱟᱦᱟᱸᱭ RPF ᱪᱮᱛᱟᱱ ᱨᱮ ᱟᱨᱳᱯ ᱞᱟᱜᱟᱣ ᱠᱟᱱᱟ, ᱱᱩᱭ RPF ᱟᱜ ᱧᱩᱛᱩᱢ ᱫᱚ ᱦᱩᱭᱩᱜ ᱠᱟᱱ ᱛᱟᱭᱟ ᱯᱟᱸᱪᱩ ᱠᱩᱢᱟᱨ᱾ ᱱᱚᱣᱟ ᱡᱟᱦᱟᱸ ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ ᱨᱮᱭᱟᱜ ᱡᱟᱦᱟᱸ ᱜᱷᱚᱴᱚᱱ ᱩᱲᱤᱥᱥᱟ ᱯᱚᱱᱚᱛ ᱨᱮᱭᱟᱜ ᱢᱚᱭᱩᱨᱵᱷᱚᱸᱡᱽ ᱨᱮᱭᱟᱜ ᱨᱟᱭᱨᱚᱝᱯᱩᱨ ᱨᱮ ᱱᱚᱣᱟ ᱡᱟᱦᱟᱸ ᱜᱷᱚᱴᱟᱣ ᱠᱟᱱᱟ, ᱡᱟᱦᱟᱸ ᱚᱵᱷᱤᱡᱳᱜᱽ ᱢᱮᱱᱟᱜᱼᱟ ᱡᱮ ᱱᱩᱭ RPF ᱜᱮ ᱱᱩᱭ ᱱᱟᱦᱟᱪᱟᱨ ᱨᱮᱭᱟᱜ ᱮ ᱠᱩᱨᱩᱢᱩᱴᱩ ᱠᱟᱫ ᱛᱟᱦᱮᱱᱟᱭ᱾ ᱟᱨ ᱛᱮᱦᱮᱧ ᱱᱩᱠᱩ ᱥᱟᱶᱛᱟ ᱥᱩᱥᱟᱹᱨᱤᱭᱟᱹ ᱠᱷᱟᱹᱛᱤᱨ ᱛᱮᱜᱮ ᱱᱩᱭ ᱠᱩᱲᱤ ᱜᱤᱫᱽᱨᱟᱹᱣᱟᱜ ᱡᱤᱭᱚᱱ ᱵᱟᱧᱪᱟᱣ ᱮᱱ ᱛᱟᱭᱟ᱾ ᱱᱚᱣᱟ ᱡᱟᱦᱟᱸ RPF ᱪᱮᱛᱟᱱ ᱨᱮ ᱟᱨᱳᱯ ᱞᱟᱜᱟᱣ ᱠᱟᱱᱟ, ᱱᱚᱣᱟ ᱵᱟᱵᱚᱛ ᱛᱮ RPF ᱪᱮᱫ ᱮ ᱞᱟᱹᱭ ᱠᱮᱫᱟ, ᱟᱸᱡᱚᱢ ᱯᱮ᱾ RPF ᱟᱜ ᱞᱟᱹᱭ ᱠᱟᱱ ᱛᱟᱭᱟ ᱡᱮ ᱤᱧ ᱪᱮᱛᱟᱱ ᱨᱮ ᱡᱟᱦᱟᱸ ᱟᱨᱳᱯ ᱞᱟᱜᱟᱣ ᱠᱟᱱᱟ, ᱱᱚᱣᱟ ᱥᱟᱱᱟᱢ ᱮᱲᱮ ᱜᱮᱭᱟ᱾ ᱤᱧ ᱩᱱᱤ ᱠᱩᱲᱤ ᱥᱟᱞᱟᱜ ᱡᱟᱦᱟᱸ ᱞᱮᱠᱟᱱᱟᱜ ᱵᱟᱹᱲᱤᱡ ᱵᱮᱵᱷᱟᱨ ᱫᱚ ᱵᱟᱹᱧ ᱠᱚᱨᱟᱣ ᱠᱟᱫᱟ᱾ ᱟᱸᱡᱚᱢ ᱠᱮᱫᱟ ᱯᱮ RPF ᱟᱜ ᱠᱟᱛᱷᱟ᱾ ᱩᱱᱤ ᱡᱟᱦᱟᱸᱭ ᱥᱟᱱᱛᱟᱲ ᱠᱩᱲᱤ ᱜᱤᱫᱽᱨᱟᱹ ᱱᱚᱣᱟ ᱡᱟᱦᱟᱸ ᱟᱨᱳᱯ ᱮ ᱞᱟᱜᱟᱣ ᱠᱟᱫ ᱛᱟᱦᱮᱱᱟ, ᱤᱱᱟᱹ ᱛᱟᱭᱚᱢ ᱯᱩᱞᱤᱥ ᱩᱱᱤ ᱴᱨᱮᱱ ᱦᱚᱛᱮᱡ ᱛᱮ ᱟᱠᱚ ᱚᱲᱟᱜ ᱛᱮᱠᱚ ᱵᱷᱮᱡᱟ ᱠᱮᱫᱮᱭᱟ᱾ ᱳᱰᱤᱥᱟ ᱯᱚᱱᱚᱛ ᱨᱮᱭᱟᱜ ᱨᱟᱭᱨᱟᱝᱯᱩᱨ ᱠᱷᱚᱱᱟᱜ ᱵᱟᱲᱤᱭᱟᱨ ᱦᱮᱢᱵᱨᱚᱢᱟᱜ ᱨᱤᱯᱳᱨᱴ, ᱴᱨᱟᱭᱤᱵᱽ TV᱾